ᱛᱚ ᱚᱱᱟ ᱨᱮᱵᱤᱱ ᱯᱷᱳᱱ ᱞᱮᱜᱼᱟ? ᱚᱱᱟ ᱞᱤᱧ ᱯᱷᱳᱱᱮᱜᱼᱟ, ᱟᱹᱞᱤᱧ ᱫᱚ ᱯᱷᱳᱱᱟᱭ ᱠᱟᱱ ᱠᱷᱟᱱ ᱞᱤᱧ, ᱟᱹᱞᱤᱧᱟᱜ ᱡᱩᱫᱤ ᱱᱚᱢᱵᱚᱨ ᱮ ᱧᱮᱞᱮᱜᱼᱟ, ᱮᱱᱠᱷᱟᱱ ᱠᱟᱹᱴᱤ ᱫᱟᱨᱟᱢᱮᱜᱼᱟ, ᱵᱟᱠᱷᱟᱱ ᱵᱟᱭ ᱨᱤᱥᱤᱵᱷᱟ, ᱨᱤᱥᱤᱵᱷ ᱠᱟᱛᱮ ᱛᱷᱤᱨ ᱠᱚᱜ ᱠᱟᱱᱟ᱾ ᱟᱪᱪᱷᱟ, ᱚᱱᱠᱟ ᱵᱟ? ᱦᱳᱭ᱾ ᱟᱪᱪᱷᱟ, ᱚᱱᱠᱟ ᱪᱮ ᱤᱱᱟᱹ ᱞᱟᱦᱟᱨᱮ ᱟᱯᱮ ᱵᱷᱤᱛᱤᱨ ᱨᱮ ᱠᱷᱟᱹᱯᱟᱹᱨᱤ ᱠᱚ ᱪᱮᱫ ᱠᱚ ᱚᱱᱠᱟ ᱠᱚ ᱦᱩᱭ ᱵᱟᱲᱟ ᱟᱠᱟᱱᱟ ᱠᱤ? ᱵᱟᱝ ᱛᱟᱦᱮᱸ ᱠᱟᱱᱟ᱾ ᱚᱱᱠᱟ ᱠᱷᱟᱹᱯᱟᱹᱨᱤ ᱯᱷᱟᱹᱯᱟᱹᱨᱤ ᱠᱚ ᱪᱮᱫ ᱦᱚᱸ ᱵᱟᱝ? ᱪᱟᱞᱟᱣ ᱢᱟ ᱪᱟᱞᱟᱣ ᱮᱱᱟ, ᱱᱩᱠᱤᱱ ᱜᱤᱫᱽᱨᱟᱹ ᱡᱟᱹᱥᱛᱤ ᱠᱚᱥᱴᱚ ᱫᱚ ᱮᱢ ᱦᱚᱴᱚᱣᱟᱜ᱾ ᱱᱩᱠᱤᱱ ᱜᱤᱫᱽᱨᱟᱹ ᱠᱚᱥᱴᱚ ᱮᱢᱟᱫ ᱠᱤᱱᱟ᱾ ᱟᱨ ᱟᱞᱮ ᱴᱚᱞᱟ ᱨᱮᱱ ᱵᱟᱹᱦᱩ ᱠᱩᱲᱤ ᱢᱤᱫᱴᱮᱱ ᱪᱮᱫ ᱠᱚ ᱞᱟᱹᱭᱮᱜᱼᱟ, ᱩᱱᱠᱩ ᱠᱚ ᱞᱟᱹᱭᱮᱜᱼᱟ, ᱢᱟᱱᱮ ᱱᱤᱦᱟᱹᱛᱤ ᱢᱤᱫ ᱥᱮᱱᱛᱮ ᱴᱚᱞᱟ ᱵᱚᱫᱱᱟᱢ ᱞᱮᱠᱟᱱ ᱠᱟᱛᱷᱟ ᱠᱟᱱᱟ᱾ ᱴᱚᱞᱟ ᱵᱚᱫᱱᱟᱢ ᱨᱮᱱᱟᱜ ᱠᱟᱛᱷᱟ ᱠᱟᱱᱟ᱾ ᱢᱤᱫᱴᱟᱝ ᱦᱟᱹᱬᱩ ᱠᱩᱭᱟᱹ ᱡᱚᱫ ᱟᱱ ᱠᱷᱟᱱ ᱢᱟ ᱡᱷᱚᱛᱚ ᱵᱟᱹᱦᱩ ᱠᱩᱲᱤ ᱠᱩᱭᱟᱹ ᱠᱚ ᱡᱚᱫ᱾ ᱚᱱᱟ ᱠᱷᱟᱹᱛᱤᱨ ᱜᱮ ᱟᱞᱮ ᱫᱚ ᱩᱯᱥᱩᱥ ᱠᱟᱹᱡ ᱞᱮ ᱫᱚᱦᱚ ᱟᱠᱟᱫᱟ᱾ ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱜᱼᱚᱭ ᱦᱟᱸᱜ ᱵᱟᱨᱥᱤᱧ ᱞᱟᱦᱟᱨᱮ ᱢᱤᱫᱴᱟᱝ ᱵᱷᱤᱰᱤᱭᱳᱧ ᱟᱲᱟᱜ ᱞᱮᱜᱼᱟ, ᱥᱩᱞᱩᱠ ᱜᱷᱟᱨᱚᱸᱡᱽ ᱨᱮ ᱥᱩᱸᱜᱟᱹ ᱛᱤᱡᱩ᱾ ᱚᱱᱟ ᱵᱷᱤᱰᱤᱭᱳ ᱟᱹᱰᱤᱜᱟᱱ ᱯᱮ ᱧᱮᱞ ᱠᱟᱜᱼᱟ, ᱟᱹᱰᱤ ᱠᱩᱥᱤᱧ ᱵᱩᱡᱷᱟᱹᱣ ᱠᱟᱜᱼᱟ᱾ ᱚᱱᱟᱨᱮ ᱟᱹᱰᱤᱜᱟᱱ ᱠᱚᱢᱮᱱᱴ ᱦᱚᱸ ᱥᱮᱴᱮᱨ ᱟᱠᱟᱱᱟ, ᱥᱩᱸᱜᱟᱹ ᱛᱤᱡᱩ ᱚᱠᱚᱭ, ᱚᱱᱟ ᱦᱚᱸᱯᱮ ᱞᱟᱹᱭ ᱥᱚᱫᱚᱨ ᱠᱟᱜᱼᱟ᱾ ᱢᱮᱱᱠᱷᱟᱱ ᱚᱱᱟ ᱫᱚ ᱢᱤᱫᱴᱟᱝ ᱨᱤᱭᱮᱞ ᱜᱷᱚᱴᱚᱱᱟ ᱠᱟᱱᱟ, ᱟᱨ ᱚᱱᱠᱟᱱᱟᱜ ᱨᱤᱭᱮᱞ ᱜᱷᱚᱴᱚᱱᱟ ᱜᱮ ᱚᱱᱟ ᱵᱷᱤᱰᱤᱭᱳ ᱟᱲᱟᱜ ᱛᱟᱭᱚᱢ ᱟᱨᱦᱚᱸ ᱜᱷᱚᱴᱟᱣ ᱟᱠᱟᱱᱟ᱾ ᱢᱮᱱᱫᱚ ᱤᱧ ᱴᱷᱮᱱ ᱚᱱᱠᱟ ᱠᱷᱚᱵᱚᱨ ᱥᱮᱴᱮᱨᱮᱱ ᱛᱮ ᱚᱸᱰᱮ ᱦᱟᱸᱜ ᱤᱧ ᱥᱮᱴᱮᱨ ᱟᱠᱟᱱᱟ᱾ ᱟᱨ ᱚᱸᱰᱮ ᱥᱮᱴᱮᱨ ᱛᱟᱭᱚᱢ ᱩᱱᱠᱩ ᱦᱟᱸᱜ ᱡᱟᱦᱟᱸ ᱠᱚ ᱠᱩᱞᱤ ᱵᱩᱡᱷᱟᱹᱣ ᱠᱟᱛᱮ ᱤᱧ ᱵᱩᱡᱷᱟᱹᱣ ᱠᱮᱜᱼᱟ, ᱛᱚ ᱟᱹᱰᱤ ᱢᱟᱨᱟᱝ ᱮᱴᱠᱮᱴᱚᱬᱮ ᱞᱟᱹᱭ ᱜᱟᱱᱚᱜᱚᱜᱼᱟ᱾ ᱜᱤᱫᱽᱨᱟᱹ ᱯᱤᱫᱽᱨᱟᱹ ᱵᱟᱹᱜᱤ ᱦᱚᱴᱚ ᱠᱟᱛᱮᱫ ᱩᱱᱤ ᱵᱟᱹᱦᱩ ᱠᱩᱲᱤ ᱦᱟᱸᱜ ᱮ ᱧᱤᱨ ᱟᱠᱟᱱᱟᱭ, ᱚᱠᱟ ᱟᱠᱟᱱᱟᱭ, ᱪᱤᱠᱟᱹ ᱟᱠᱟᱱᱟᱭ, ᱟᱹᱰᱤ ᱨᱚᱠᱚᱢ ᱠᱟᱛᱷᱟ ᱟᱸᱡᱚᱢᱚᱜ ᱠᱟᱱᱟ᱾ ᱛᱚ ᱩᱱᱠᱩᱣᱟᱜ ᱢᱚᱪᱟ ᱠᱷᱚᱡ ᱜᱮᱵᱚᱱ ᱟᱸᱡᱚᱢᱟ ᱟᱨ ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱨ ᱡᱩᱫᱤ ᱠᱷᱚᱡᱽ ᱛᱚᱞᱟᱥ ᱦᱟᱸᱜ ᱩᱱᱠᱤᱱᱟᱜ ᱯᱮ ᱴᱷᱤᱠᱟᱹ ᱫᱟᱲᱮᱭᱟᱜ ᱠᱷᱟᱱ ᱚᱠᱟᱨᱮ ᱢᱮᱱᱟᱜ ᱠᱤᱱᱟ, ᱛᱚᱵᱮ ᱫᱚ ᱦᱟᱸᱜ ᱱᱤᱦᱟᱹᱛᱤ ᱠᱚᱱᱴᱟᱠᱴ ᱛᱟᱵᱚᱱ ᱯᱮ᱾ ᱫᱮᱞᱟ ᱛᱚᱵᱮ ᱩᱱᱠᱩᱣᱟᱜ ᱢᱚᱪᱟ ᱠᱷᱚᱡ ᱱᱟᱥᱮᱱᱟᱜ ᱵᱚᱱ ᱟᱸᱡᱚᱢ ᱧᱚᱜ ᱞᱮᱜᱮ᱾ ᱟᱪᱪᱷᱟ ᱜᱚᱝᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ ᱜᱚᱝᱠᱮ, ᱢᱟᱥᱮ ᱟᱹᱵᱤᱱᱟᱜ ᱩᱯᱨᱩᱢ ᱯᱩᱭᱞᱩ ᱞᱟᱹᱭ ᱵᱤᱱ᱾ ᱟᱹᱞᱤᱧ ᱫᱚ ᱟᱞᱰᱤᱦᱟᱹ ᱛᱟᱹᱞᱤᱧ ᱚᱲᱟᱜ᱾ ᱟᱞᱰᱤᱦᱟᱹ ᱵᱟ? ᱟᱞᱰᱤᱦᱟᱹ᱾ ᱧᱩᱛᱩᱢ ᱫᱚ ᱦᱟᱸᱜ? ᱧᱩᱛᱩᱢ ᱛᱟᱹᱞᱤᱧ ᱫᱚ ᱞᱩᱪᱩ ᱦᱟᱸᱥᱫᱟ᱾ ᱟᱪᱪᱷᱟ, ᱞᱟᱹᱪᱩ ᱦᱟᱸᱥᱫᱟ᱾ ᱟᱪᱪᱷᱟ ᱜᱚᱝᱠᱮ, ᱡᱟᱦᱟᱸ ᱞᱮᱠᱟ ᱠᱷᱚᱵᱚᱨ ᱟᱸᱡᱚᱢ ᱟᱠᱟᱱᱟ, ᱟᱹᱵᱤᱱ ᱱᱚᱰᱮ ᱦᱟᱸᱜ ᱡᱟᱦᱟᱸᱭ ᱟᱹᱵᱤᱱᱤᱡ ᱮᱨᱟ, ᱩᱱᱤ ᱦᱟᱸᱜ ᱵᱟᱹᱱᱩᱜ ᱠᱟᱫᱮᱭᱟ ᱚᱲᱟᱜ ᱨᱮ, ᱱᱚᱣᱟ ᱠᱟᱛᱷᱟ ᱥᱟᱹᱨᱤ ᱜᱮᱭᱟ ᱛᱚ? ᱟᱹᱞᱤᱧ ᱢᱟ ᱚᱲᱟᱜ ᱠᱷᱚᱱ ᱯᱷᱳᱱ ᱠᱟᱛᱮ ᱦᱟᱸᱜ ᱠᱚ ᱞᱟᱹᱭ ᱠᱟᱜ ᱞᱤᱧᱟ᱾ ᱟᱪᱪᱷᱟ, ᱟᱪᱪᱷᱟ᱾ ᱦᱟᱸᱜ ᱠᱚ ᱞᱟᱹᱭᱟᱫ ᱞᱤᱧᱟ ᱠᱚ, ᱥᱩᱠᱩᱞᱵᱟᱨ ᱦᱤᱞᱳᱜ 11ᱴᱟ ᱠᱷᱚᱱ ᱵᱟᱹᱱᱩᱜ ᱟᱠᱟᱫᱮᱭᱟ᱾ ᱟᱪᱪᱷᱟ, ᱚᱠᱟ ᱨᱮᱵᱤᱱ ᱛᱟᱦᱮᱸ ᱠᱟᱱᱟ ᱟᱹᱵᱤᱱ ᱫᱚ? ᱟᱹᱞᱤᱧ ᱫᱚ ᱥᱟᱨᱛᱟ ᱢᱩᱦᱟᱹᱲ᱾ ᱢᱩᱦᱟᱹᱲ ᱨᱮ ᱵᱟ? ᱪᱮᱫ ᱠᱚ ᱠᱟᱹᱢᱤ ᱵᱟᱲᱟ ᱦᱩᱭᱩᱜ ᱠᱟᱱᱟ? ᱚᱸᱰᱮ ᱯᱞᱟᱱᱴ ᱠᱟᱹᱢᱤ ᱠᱟᱹᱢᱤ ᱦᱩᱭᱩᱜ ᱠᱟᱱᱟ᱾ ᱛᱤᱱᱟᱹᱜ ᱫᱤᱱ ᱢᱟᱲᱟᱝ ᱨᱮ ᱚᱲᱟᱜ ᱠᱷᱚᱱ ᱫᱚᱵᱤᱱ ᱪᱟᱞᱟᱣ ᱞᱮᱱᱟ? ᱟᱹᱞᱤᱧ ᱫᱚ ᱱᱚᱣᱟ 10 ᱛᱟᱹᱨᱤᱠᱷ ᱱᱚᱣᱟ ᱫᱮᱵᱽᱥᱩᱲ ᱡᱟᱛᱨᱟ ᱢᱟᱲᱟᱝ ᱞᱤᱧ ᱪᱟᱞᱟᱣ ᱠᱟᱱᱟ᱾ ᱟᱪᱪᱷᱟ, ᱟᱪᱪᱷᱟ᱾ ᱤᱱᱟᱹ ᱯᱚᱨᱮ ᱦᱟᱸᱜ? ᱤᱱᱟᱹ ᱯᱚᱨᱮ ᱞᱮ ᱢᱤᱫ ᱫᱷᱟᱣ ᱞᱤᱧ ᱦᱮᱡ ᱞᱮᱱᱟ᱾ ᱤᱱᱟᱹ ᱢᱟᱲᱟᱝ ᱨᱮ ᱦᱚᱸ ᱵᱤᱱ ᱛᱟᱦᱮᱸ ᱠᱟᱱᱟ ᱚᱱᱛᱮ ᱨᱮ? ᱚᱱᱛᱮ ᱨᱮ ᱵᱟ? ᱦᱮᱸ? ᱤᱱᱟᱹ ᱢᱟᱲᱟᱝ ᱨᱮ ᱚᱱᱛᱮ ᱨᱮᱜᱮ ᱞᱤᱧ ᱛᱟᱦᱮᱸ ᱠᱟᱱᱟ᱾ ᱛᱟᱨᱯᱚᱨᱮ ᱵᱤᱱ ᱦᱮᱡ ᱞᱮᱱᱟ ᱛᱟᱞᱟᱨᱮ? ᱛᱟᱞᱟᱨᱮ ᱟᱨᱦᱚᱸ ᱫᱚᱥᱨᱟ ᱵᱤᱱ ᱨᱩᱣᱟᱹᱲ ᱨᱩᱣᱟᱹᱲ ᱟᱠᱟᱱᱟ᱾ ᱟᱪᱪᱷᱟ᱾ ᱛᱚᱵᱮ 28 ᱛᱟᱹᱨᱤᱠᱷ ᱦᱤᱞᱳᱜ ᱚᱠᱚᱭ ᱚᱲᱟᱜ ᱠᱷᱚᱡ ᱜᱮ ᱚᱠᱚᱭ ᱠᱚ ᱯᱷᱳᱱ ᱠᱮᱜᱼᱟ? ᱟᱫᱚ ᱚᱲᱟᱜ ᱠᱷᱚᱱ ᱦᱟᱸᱜ ᱠᱚ ᱯᱷᱳᱱ ᱟᱹᱫᱤᱧᱟ, ᱟᱭᱳ ᱵᱟᱵᱟ ᱛᱟᱹᱠᱤᱱ ᱠᱤᱱ ᱯᱷᱳᱱ ᱠᱮᱜᱼᱟ ᱡᱮ ᱱᱩᱭ ᱵᱟᱹᱱᱩᱜ ᱟᱠᱟᱫᱮᱭᱟ ᱢᱮᱱᱛᱮ᱾ ᱟᱪᱪᱷᱟ, ᱟᱭᱳ ᱵᱟᱵᱟ ᱫᱚ ᱦᱟᱸᱜ ᱱᱩᱠᱤᱱ ᱦᱟᱸᱜ ᱠᱤᱱ ᱫᱩᱲᱩᱵ ᱟᱠᱟᱱ ᱫᱚ᱾ ᱫᱩᱲᱩᱵ ᱟᱠᱟᱱᱟ᱾ ᱟᱪᱪᱷᱟ, ᱡᱮ ᱱᱩᱠᱤᱱ ᱦᱟᱸᱜ, ᱱᱩᱠᱤᱱ ᱫᱚ ᱵᱟᱹᱵᱩ ᱛᱟᱹᱠᱤᱱ? ᱱᱩᱠᱤᱱ ᱫᱚ ᱵᱟᱹᱵᱩ ᱛᱟᱹᱠᱤᱱ᱾ ᱚ ᱦᱚᱸ, ᱯᱷᱳᱱᱟᱫ ᱵᱤᱱᱟ, ᱪᱮᱫ ᱠᱚ ᱞᱟᱹᱭ ᱠᱮᱜᱼᱟ? ᱞᱟᱹᱭ ᱠᱮᱜᱼᱟ ᱠᱚ, ᱵᱟᱹᱦᱩ ᱫᱚ ᱟᱸᱫᱷᱟᱨ ᱯᱷᱳᱴᱳ ᱜᱮ ᱪᱟᱞᱟᱣ ᱟᱠᱟᱱᱟ᱾ ᱠᱟᱛᱷᱟᱱ ᱥᱮ 12ᱴᱟ ᱠᱷᱚᱱ, 11ᱴᱟ ᱠᱷᱚᱱ ᱦᱟᱸᱜ ᱪᱟᱞᱟᱣ ᱟᱠᱟᱱᱟ, ᱧᱮᱧᱮᱞ ᱜᱮ ᱪᱟᱞᱟᱣ ᱟᱠᱟᱱᱟ᱾ ᱟᱫᱚ ᱢᱟᱱᱮ ᱚᱲᱟᱜ ᱠᱷᱚᱡ ᱚᱰᱚᱠᱚᱜ ᱞᱟᱦᱟ ᱨᱮᱫᱚ ᱪᱮᱫ ᱮ ᱞᱟᱹᱭ ᱦᱚᱴᱚ ᱞᱮᱜᱼᱟ? ᱤᱧ ᱫᱚ ᱦᱟᱸᱜ ᱚᱱᱟ ᱢᱟ ᱵᱟᱹᱧ, ᱤᱧ ᱢᱟ ᱵᱟᱹᱧ ᱛᱟᱦᱮᱸ ᱠᱟᱱᱟ, ᱦᱳᱭ, ᱡᱟᱦᱟᱸ ᱵᱤᱱ ᱟᱸᱡᱚᱢ ᱠᱟᱜᱼᱟ᱾ ᱦᱳᱭ᱾ ᱪᱮᱫ ᱠᱚ ᱞᱟᱹᱭᱮᱜᱼᱟ? ᱟᱫᱷᱟᱨ ᱩᱴᱷᱟᱹᱣ ᱮ ᱪᱟᱞᱟᱣ ᱞᱮᱱᱟ᱾ ᱪᱟᱞᱟᱣ ᱞᱮᱱᱟ᱾ ᱦᱚᱸ, ᱟᱫᱷᱟᱨ ᱠᱟᱨᱮᱠᱥᱚᱱ᱾ ᱱᱟᱹᱭ ᱜᱮ ᱦᱟᱸᱜ ᱞᱟᱹᱭᱮᱜᱼᱟ, ᱦᱚᱸ, ᱦᱚᱸ᱾ ᱧᱮᱞ ᱟᱹᱜᱩᱭ ᱪᱟᱞᱟᱜ ᱠᱟᱱᱟ, ᱢᱮᱛᱟᱭ ᱠᱟᱱᱟ, ᱟᱢ ᱚᱸᱰᱮ ᱦᱮᱸ, ᱦᱮᱸ᱾ ᱤᱧᱤᱧ ᱢᱮᱛᱟᱭ ᱠᱟᱱᱟ, ᱛᱚᱵᱮ ᱜᱤᱫᱽᱨᱟᱹ ᱤᱫᱤ ᱛᱟᱨᱟᱭᱮᱢ᱾ ᱟᱪᱪᱷᱟ, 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 ᱜᱤᱫᱽᱨᱟᱹ ᱤᱫᱤ ᱠᱟᱛᱷᱟ ᱵᱤᱱ ᱞᱟᱹᱭᱮᱫ ᱛᱟᱦᱮᱸᱫᱼᱟ᱾ ᱦᱳᱭ᱾ ᱟᱫᱚ ᱪᱮᱫ ᱠᱤᱱ ᱞᱟᱹᱭ ᱠᱮᱜᱼᱟ? ᱧᱮᱞ ᱟᱹᱜᱩ ᱞᱟᱹᱜᱤᱫ᱾ ᱚ ᱦᱚᱸ, ᱢᱟᱱᱮ ᱠᱷᱩᱞᱟᱹ ᱦᱮᱱᱟᱜᱼᱟ ᱥᱮ ᱵᱚᱱᱫ ᱦᱮᱱᱟᱜᱼᱟ? ᱦᱳᱭ᱾ ᱛᱟᱯᱚᱨᱮ ᱦᱟᱸᱜ ᱡᱟᱹᱦᱩ ᱚᱱᱠᱟ ᱞᱟᱹᱭ ᱠᱟᱛᱮᱫ ᱦᱟᱸᱜ ᱠᱤᱱ ᱪᱟᱞᱟᱣᱮᱱᱟ᱾ ᱤᱱᱟᱹ ᱛᱟᱭᱚᱢ ᱩᱱᱠᱤᱱ ᱛᱤᱱᱟᱹᱜ ᱜᱷᱟᱹᱲᱤᱡ, ᱱᱤᱦᱟᱹᱛᱤ ᱨᱩᱣᱟᱹᱲ ᱠᱟᱛᱷᱟ, 1-2 ᱜᱷᱚᱱᱴᱟ ᱯᱚᱨᱮ᱾ 1 ᱜᱷᱚᱱᱴᱟ, ᱚᱱᱟ ᱢᱟ ᱠᱤᱱ ᱧᱮᱞ ᱟᱹᱜᱩᱭᱟᱠᱤᱱ᱾ ᱦᱳᱭ, ᱨᱩᱣᱟᱹᱲ ᱟᱹᱠᱤᱱ᱾ ᱛᱮ ᱜᱤᱫᱽᱨᱟᱹᱭ ᱤᱫᱤᱭᱮᱜᱼᱟ᱾ ᱟᱪᱪᱷᱟ, ᱟᱪᱪᱷᱟ᱾ ᱤᱱᱟᱹ ᱯᱚᱨᱮ ᱯᱷᱳᱱᱟᱫ ᱠᱤᱱᱟ ᱵᱤᱱ? ᱧᱤᱫᱟᱹ᱾ ᱟᱫᱚ ᱞᱤᱧ ᱯᱷᱳᱱᱟᱫ ᱠᱤᱱᱟ᱾ ᱧᱤᱫᱟᱹ? ᱱᱟᱹᱭ ᱵᱟᱝᱟ᱾ ᱠᱚᱲᱟ ᱟᱫᱚ? ᱜᱤᱫᱽᱨᱟᱹ ᱫᱚ᱾ ᱟᱹᱭᱩᱵ ᱵᱮᱲᱟ᱾ ᱟᱹᱭᱩᱵ ᱵᱮᱲᱟ᱾ ᱦᱳᱭ, ᱱᱚᱛᱮ 7ᱴᱟ ᱠᱚᱥᱮᱱ᱾ 7ᱴᱟ ᱠᱚᱥᱮᱱ᱾ ᱟᱪᱪᱷᱟ, ᱢᱟᱱᱮ ᱱᱩᱭ ᱵᱟᱹᱵᱩ ᱴᱷᱮᱡ ᱵᱤᱱ ᱯᱷᱳᱱ ᱠᱮᱜᱼᱟ? ᱯᱷᱳᱱ ᱠᱮᱜᱼᱟ ᱞᱤᱧ, ᱵᱟᱵᱟ᱾ ᱛᱟᱯᱚᱨᱮ ᱟᱹᱵᱤᱱ ᱛᱤᱥ ᱵᱤᱱ ᱥᱮᱴᱮᱨ ᱮᱱᱟ? ᱟᱹᱞᱤᱧ ᱫᱚ ᱥᱚᱱᱤᱵᱟᱨ ᱦᱤᱞᱳᱜ ᱞᱤᱧ ᱥᱮᱴᱮᱨ ᱮᱱᱟ᱾ ᱥᱚᱱᱤᱵᱟᱨ ᱦᱤᱞᱳᱜ ᱵᱟᱝ? ᱦᱮᱸ᱾ ᱥᱩᱠᱨᱚᱵᱟᱨ ᱨᱮᱭᱟᱜ ᱜᱷᱚᱴᱚᱱᱟ ᱠᱟᱱᱟ ᱦᱟᱸᱜ, ᱥᱚᱱᱤᱵᱟᱨ ᱵᱤᱱ ᱥᱮᱴᱮᱨ ᱮᱱᱟ᱾ ᱥᱚᱱᱤᱵᱟᱨ ᱞᱤᱧ ᱥᱮᱴᱮᱨ ᱮᱱᱟ᱾ ᱟᱫᱚ ᱦᱟᱸᱜ ᱚᱸᱰᱮ ᱢᱟ ᱚᱱᱠᱟ ᱞᱚᱜᱚᱱ ᱢᱟ ᱵᱟᱠᱚ ᱟᱲᱟᱜ ᱞᱮᱫ ᱞᱤᱧᱟ᱾ ᱦᱚᱸ, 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 ᱱᱤᱦᱟᱹᱛᱤ ᱢᱤᱫ ᱫᱤᱱ ᱤᱱᱠᱟᱹ ᱴᱟᱭᱤᱢ ᱢᱟ ᱞᱟᱜᱟᱜ ᱜᱮᱭᱟ᱾ ᱞᱟᱜᱟᱜ ᱜᱮᱭᱟ᱾ ᱟᱫᱚ ᱦᱮᱡ ᱠᱟᱛᱮᱫ ᱚᱠᱟ ᱠᱚᱨᱮ ᱪᱮᱫ ᱠᱚᱵᱤᱱ ᱠᱷᱚᱡᱽ ᱛᱚᱞᱟᱥ ᱞᱮᱜᱼᱟ? ᱠᱷᱚᱡᱽ ᱛᱚᱞᱟᱥ ᱠᱮᱜᱼᱟ ᱞᱤᱧ ᱟᱠᱚ ᱟᱭᱳ ᱵᱟᱵᱟ ᱚᱲᱟᱜ ᱠᱚ᱾ ᱢᱟᱱᱮ ᱦᱟᱸᱜ ᱟᱹᱵᱤᱱᱟᱜ ᱱᱟᱹᱭᱦᱟᱹᱨ? ᱱᱟᱹᱭᱦᱟᱹᱨ, ᱦᱳᱭ᱾ ᱱᱟᱹᱭᱦᱟᱹᱨ ᱫᱚ ᱦᱟᱸᱜ ᱚᱠᱟᱨᱮ? ᱱᱚᱰᱮ ᱡᱟᱹᱱᱩᱢᱰᱤᱦᱤ᱾ ᱡᱟᱹᱱᱩᱢᱰᱤᱦᱤ ᱵᱟ? ᱦᱳᱭ, ᱟᱵᱚ ᱱᱚᱣᱟ ᱟᱢᱚᱨᱫᱟ ᱵᱷᱟᱣᱩᱸᱫᱤ᱾ ᱟᱪᱪᱷᱟ, ᱟᱪᱪᱷᱟ, ᱵᱷᱟᱣᱩᱸᱫᱤ ᱡᱟᱹᱱᱩᱢᱰᱤᱦᱤ᱾ ᱟᱫᱚ ᱚᱸᱰᱮ ᱵᱤᱱ ᱠᱷᱚᱡᱽ ᱛᱚᱞᱟᱥ ᱠᱮᱜᱼᱟ, ᱚᱸᱰᱮ ᱦᱚᱸ ᱵᱟᱹᱱᱩᱜ ᱠᱤᱱᱟ? ᱵᱟᱹᱱᱩᱜ ᱟᱠᱟᱫᱮᱭᱟ᱾ ᱛᱟᱨᱯᱚᱨᱮ ᱟᱡ ᱫᱟᱫᱟ ᱦᱚᱸ ᱞᱟᱹᱭᱟᱫ ᱞᱤᱧᱟ ᱠᱟᱛᱷᱟ, ᱜᱚᱴᱟ ᱟᱡ ᱦᱚᱸ ᱯᱮᱲᱟ ᱵᱚᱱᱫᱷᱩ ᱠᱚ ᱜᱚᱴᱟ ᱯᱷᱳᱱᱟᱫ ᱠᱚᱣᱟ, ᱚᱸᱰᱮ ᱚᱱᱛᱮ ᱨᱮᱦᱚᱸ ᱵᱟᱹᱱᱩᱜ ᱠᱚᱣᱟ᱾ ᱵᱟᱹᱱᱩᱜ ᱟᱠᱟᱫᱮᱭᱟ᱾ ᱟᱪᱪᱷᱟ, ᱟᱹᱵᱤᱱ ᱨᱮᱱ ᱯᱮᱲᱟ ᱵᱚᱱᱫᱷᱩ ᱠᱚ ᱚᱠᱟ ᱠᱚᱨᱮ? ᱚᱸᱰᱮ ᱦᱚᱸ ᱟᱹᱞᱤᱧ ᱢᱟ ᱦᱤᱨᱤ ᱜᱮ ᱵᱟᱹᱞᱤᱧ ᱪᱟᱞᱟᱣ ᱟᱠᱟᱱᱟ ᱚᱱᱠᱟ᱾ ᱟᱪᱪᱷᱟ, ᱟᱪᱪᱷᱟ, ᱟᱪᱪᱷᱟ᱾ ᱡᱟᱦᱳ, ᱯᱷᱳᱱ ᱯᱷᱟᱱ ᱛᱮᱵᱤᱱ ᱵᱟᱲᱟᱭ ᱠᱮᱜᱼᱟ, ᱵᱟᱹᱱᱩᱜ ᱠᱟᱜ ᱠᱤᱱᱟ᱾ ᱵᱟᱹᱱᱩᱜ ᱟᱠᱟᱫᱮᱭᱟ᱾ ᱛᱟᱯᱚᱨᱮ ᱟᱹᱠᱤᱱ ᱥᱟᱞᱟᱜ ᱯᱷᱳᱱ ᱠᱤᱱ ᱤᱫᱤ ᱛᱟᱨᱟ ᱞᱮᱜᱼᱟ ᱠᱤ? ᱟᱹᱞᱤᱧᱟᱜ ᱯᱷᱳᱱ ᱜᱮ, ᱟᱹᱞᱤᱧ ᱜᱮ ᱢᱳᱵᱟᱭᱤᱞ ᱠᱚᱫᱚ ᱞᱤᱧ ᱦᱟᱛᱟᱣ ᱠᱟᱜ ᱠᱤᱱᱟ, ᱟᱹᱞᱤᱧᱟᱜ ᱢᱳᱵᱟᱭᱤᱞ ᱜᱮ ᱤᱫᱤ ᱠᱟᱜᱼᱟ᱾ ᱢᱟᱨᱟᱝ ᱢᱳᱵᱟᱭᱤᱞ? ᱢᱳᱵᱟᱭᱤᱞ᱾ ᱚᱱᱟ ᱫᱚ ᱤᱫᱤ ᱠᱟᱛᱮᱫ ᱟᱹᱠᱤᱱ ᱠᱤᱱ ᱪᱟᱞᱟᱣ ᱟᱠᱟᱱᱟ? ᱪᱟᱞᱟᱣ ᱟᱠᱟᱱᱟ᱾ ᱛᱚ ᱚᱱᱟ ᱨᱮᱵᱤᱱ ᱯᱷᱳᱱ ᱞᱮᱜᱼᱟ? ᱚᱱᱟ ᱞᱤᱧ ᱯᱷᱳᱱᱮᱭᱟ, ᱟᱹᱞᱤᱧ ᱫᱚ ᱯᱷᱳᱱᱟᱭ ᱠᱟᱱ ᱠᱷᱟᱱ ᱞᱤᱧ, ᱟᱹᱞᱤᱧᱟᱜ ᱡᱩᱫᱤ ᱱᱚᱢᱵᱚᱨ ᱮ ᱧᱮᱞᱮᱜᱼᱟ, ᱮᱱᱠᱷᱟᱱ ᱠᱟᱹᱴᱤ ᱫᱟᱨᱟᱢᱮᱜᱼᱟ, ᱵᱟᱠᱷᱟᱱ ᱵᱟᱭ ᱨᱤᱥᱤᱵᱟ, ᱨᱤᱥᱤᱵᱷ ᱠᱟᱛᱮ ᱛᱷᱤᱨ ᱠᱚᱜ ᱠᱟᱱᱟ᱾ ᱟᱪᱪᱷᱟ, ᱚᱱᱠᱟ ᱵᱟ? ᱦᱳᱭ᱾ ᱟᱪᱪᱷᱟ, ᱚᱱᱠᱟ ᱪᱮ ᱤᱱᱟᱹ ᱞᱟᱦᱟᱨᱮ ᱟᱯᱮ ᱵᱷᱤᱛᱤᱨ ᱨᱮ ᱠᱷᱟᱹᱯᱟᱹᱨᱤ ᱠᱚ ᱪᱮᱫ ᱠᱚ ᱚᱱᱠᱟ ᱠᱚ ᱦᱩᱭ ᱵᱟᱲᱟ ᱟᱠᱟᱱᱟ ᱠᱤ? ᱵᱟᱝ ᱛᱟᱦᱮᱸ ᱠᱟᱱᱟ᱾ ᱚᱱᱠᱟ ᱠᱷᱟᱹᱯᱟᱹᱨᱤ ᱯᱷᱟᱹᱯᱟᱹᱨᱤ ᱠᱚ ᱪᱮᱫ ᱦᱚᱸ ᱵᱟᱝᱟ? ᱟᱪᱪᱷᱟ, ᱛᱚᱵᱮ ᱱᱚᱝᱠᱟ ᱜᱮ ᱦᱟᱸᱜ ᱢᱚᱱᱮ ᱢᱚᱱᱮ ᱛᱮ ᱪᱟᱞᱟᱣᱮᱱᱟ ᱠᱤᱱ, ᱵᱟᱯᱮ ᱴᱷᱤᱠᱟᱹ ᱞᱮᱜᱼᱟ᱾ ᱟᱫᱚ ᱟᱯᱮᱭᱟᱜ ᱰᱟᱣᱩᱴ ᱠᱚ ᱪᱮᱫ ᱢᱮᱱᱟᱜᱼᱟ? ᱩᱱᱠᱤᱱ ᱚᱠᱟ ᱥᱮᱫ ᱠᱤᱱ ᱪᱟᱞᱟᱣᱮᱱᱟ, ᱥᱮ ᱠᱟᱹᱢᱤ ᱥᱮ ᱱᱟᱞᱦᱟ ᱥᱮ ᱟᱨ ᱚᱠᱟ ᱥᱮᱫ? ᱚᱱᱠᱟ ᱪᱮᱫ ᱰᱟᱣᱩᱴ? ᱚᱱᱠᱟ ᱫᱚ ᱰᱟᱣᱩᱴ ᱠᱚᱫᱚ, ᱩᱱᱤ ᱫᱚ ᱠᱟᱹᱢᱤ ᱠᱚᱫᱚ, ᱠᱟᱹᱢᱤ ᱠᱟᱡᱽ ᱠᱚᱫᱚ ᱵᱟᱭ ᱪᱟᱞᱟᱜᱼᱟ ᱡᱟᱹᱥᱛᱤ ᱫᱚ, ᱚᱱᱟ ᱠᱷᱟᱹᱛᱤᱨ ᱟᱹᱞᱤᱧ ᱞᱤᱧ ᱪᱟᱞᱟᱣ ᱠᱟᱱᱟ, ᱯᱩᱭᱥᱟᱹ ᱯᱚᱛᱨᱚ ᱠᱚᱞᱤᱧ ᱵᱷᱮᱡᱟ ᱟᱭ ᱟᱹᱵᱤᱱ ᱦᱟᱸᱜ ᱚᱱᱟ ᱵᱚᱫᱚᱞ ᱛᱮᱢᱟ ᱵᱤᱱ ᱠᱟᱹᱢᱤᱭᱮᱫᱼᱟ᱾ ᱠᱟᱹᱢᱤᱭᱮᱫᱼᱟ᱾ ᱚ ᱦᱚᱸ᱾ ᱟᱫᱚ ᱛᱚᱵᱮ ᱚᱠᱟ ᱥᱮᱱᱮ ᱪᱟᱞᱟᱣ ᱠᱚᱜᱼᱟᱭ ᱢᱮᱱᱛᱮ ᱵᱤᱱ ᱵᱷᱟᱹᱵᱤᱭᱮᱫᱼᱟ? ᱟᱹᱞᱤᱧ ᱚᱱᱟ ᱪᱮᱫ ᱟᱹᱵᱤᱱᱟᱜ ᱢᱚᱱᱮ ᱨᱮ ᱢᱤᱫᱴᱟᱝ ᱵᱷᱟᱹᱵᱤ? ᱟᱹᱞᱤᱧᱟᱜ ᱢᱚᱱᱮ ᱨᱮᱢᱟ ᱟᱹᱞᱤᱧ ᱢᱟ ᱵᱟᱹᱞᱤᱧ ᱵᱟᱲᱟᱭ ᱫᱟᱲᱮᱭᱟᱜ ᱠᱟᱱᱟ, ᱟᱹᱞᱤᱧ ᱢᱟ ᱵᱟᱦᱨᱮ ᱠᱟᱹᱢᱤ ᱞᱤᱧ ᱪᱟᱞᱟᱣ ᱞᱮᱱᱟ᱾ ᱪᱮᱫ ᱦᱚᱸ ᱚᱱᱠᱟ ᱵᱟᱹᱵᱤᱱ ᱦᱤᱡᱩᱜ ᱠᱟᱱᱟ? ᱵᱟᱹᱞᱤᱧ ᱵᱟᱲᱟᱭ ᱫᱟᱲᱮᱭᱟᱜ ᱠᱟᱱᱟ᱾ ᱟᱪᱪᱷᱟ, ᱱᱚᱣᱟ ᱤᱫᱤ ᱠᱟᱛᱮ ᱯᱩᱞᱤᱥ ᱥᱴᱮᱥᱚᱱ ᱨᱮ ᱠᱤᱪᱷᱩ ᱪᱟᱞᱟᱣ ᱠᱟᱛᱮ ᱠᱷᱚᱵᱚᱨ ᱠᱚᱵᱤᱱ ᱮᱢ ᱞᱮᱜᱼᱟ? ᱠᱷᱚᱵᱚᱨ ᱞᱤᱧ ᱮᱢ ᱟᱠᱟᱫᱼᱟ᱾ ᱯᱩᱞᱤᱥ ᱥᱴᱮᱥᱚᱱ ᱨᱮ? ᱟᱫᱚ ᱡᱚᱛᱚᱱᱟᱜ ᱡᱤᱱᱤᱥ ᱜᱮ ᱢᱮᱱᱟᱜᱼᱟ, ᱥᱮᱞᱠᱚᱞ ᱠᱚ ᱤᱫᱤ ᱠᱟᱜᱼᱟ, ᱟᱨ ᱢᱳᱵᱟᱭᱤᱞ ᱠᱚ ᱤᱫᱤ ᱠᱟᱜᱼᱟ, ᱯᱩᱭᱥᱟᱹ ᱠᱚ ᱵᱟᱹᱱᱩᱜᱼᱟ, 500 ᱴᱟᱠᱟ ᱵᱟᱹᱜᱤ ᱦᱚᱴᱚ ᱠᱟᱜ ᱠᱟᱱᱟ, ᱩᱱᱠᱤᱱ ᱜᱤᱫᱽᱨᱟᱹ ᱞᱟᱹᱰᱩ ᱠᱚᱠᱤᱱ ᱡᱚᱢ ᱵᱟᱲᱟᱭ ᱢᱟ᱾ ᱟᱪᱪᱷᱟ, ᱟᱪᱪᱷᱟ, ᱥᱟᱭᱠᱚᱞ ᱫᱚ ᱢᱤᱫᱴᱟᱝ ᱤᱫᱤ ᱛᱚᱨᱟ ᱠᱟᱜᱼᱟ ᱟᱹᱠᱤᱱ ᱥᱟᱞᱟᱜ? ᱦᱳᱭ᱾ ᱯᱷᱳᱱ ᱢᱤᱫᱴᱟᱝ ᱦᱟᱸᱜ, ᱚᱱᱮ ᱵᱤᱱ ᱮᱢᱟᱫᱮ ᱛᱟᱦᱮᱸᱫ ᱫᱚ᱾ ᱦᱳᱭ᱾ ᱟᱪᱪᱷᱟ, ᱟᱪᱪᱷᱟ᱾ ᱚᱱᱟ ᱠᱚᱫᱚ ᱞᱤᱧ ᱦᱟᱛᱟᱣ ᱠᱟᱣᱫᱮ ᱛᱟᱦᱮᱸᱫ᱾ ᱱᱟᱯᱟᱭ ᱜᱮ᱾ ᱟᱪᱪᱷᱟ, ᱱᱩᱠᱤᱱ ᱜᱤᱫᱽᱨᱟᱹ ᱵᱚᱭᱚᱥ ᱫᱚ ᱛᱤᱱᱟᱹᱜ ᱜᱟᱱ ᱦᱩᱭᱩᱜ ᱠᱟᱱᱟ? ᱢᱤᱫᱴᱟᱝ ᱫᱚ ᱦᱩᱭᱩᱜ ᱠᱟᱱᱟ, ᱱᱩᱭ ᱢᱟᱨᱟᱝ ᱫᱚ ᱦᱩᱭᱩᱜ ᱠᱟᱱᱟ, ᱱᱚᱜᱼᱚᱭ ᱛᱤᱱᱟᱹᱜ ᱠᱞᱟᱥ? ᱢᱟᱱᱮ ᱚᱝᱜᱚᱱᱵᱟᱲᱤ ᱠᱷᱚᱱ ᱚᱰᱚᱠ ᱠᱟᱱᱟ᱾ ᱚ, ᱢᱟᱱᱮ ᱫᱚ ᱤᱱᱟᱹ 5 ᱵᱚᱪᱷᱚᱨ ᱨᱮ᱾ 5-6 ᱨᱮ᱾ ᱟᱨ ᱱᱟᱹᱠᱤᱱ 4 ᱵᱚᱪᱷᱚᱨ ᱵᱟ? 4 ᱵᱚᱪᱷᱚᱨ, ᱦᱟᱱᱮ ᱦᱟᱸᱜ 5 ᱵᱚᱪᱷᱚᱨ᱾ ᱟᱪᱪᱷᱟ, ᱟᱪᱪᱷᱟ᱾ ᱢᱟᱱᱮ ᱚᱝᱜᱚᱱᱵᱟᱲᱤ ᱜᱮ ᱦᱟᱸᱜ ᱞᱟᱹᱭ ᱞᱮᱠᱷᱟᱱ ᱫᱚ ᱦᱟᱸᱜ ᱵᱟᱱᱟᱨ, ᱩᱱᱤ ᱡᱟᱥᱴ ᱚᱰᱚᱠ ᱟᱠᱟᱱᱟ᱾ ᱡᱟᱥᱴ ᱠᱤᱱ ᱚᱰᱚᱠ ᱟᱠᱟᱱᱟ ᱛᱚᱵᱮ᱾ ᱟᱪᱪᱷᱟ, ᱛᱚᱵᱮ ᱫᱚ ᱦᱟᱸᱜ ᱟᱹᱵᱤᱱ ᱦᱟᱸᱜ ᱡᱷᱚᱛᱚ ᱨᱚᱠᱚᱢ ᱛᱮᱵᱤᱱ ᱪᱮᱥᱴᱟ ᱦᱩᱭ ᱠᱟᱜ ᱜᱮᱭᱟ ᱦᱟᱸᱜ᱾ ᱪᱮᱥᱴᱟ ᱦᱩᱭ ᱠᱟᱜ ᱞᱤᱧ᱾ ᱯᱮᱲᱟ ᱵᱚᱱᱫᱷᱩ ᱦᱚᱸᱵᱤᱱ ᱠᱚᱱᱴᱟᱠᱴ ᱠᱟᱜ ᱠᱚᱣᱟ, ᱛᱟᱨᱯᱚᱨᱮ ᱯᱩᱞᱤᱥ ᱥᱴᱮᱥᱚᱱ ᱨᱮᱦᱚᱸ ᱵᱤᱱ ᱮᱢ ᱠᱟᱜᱼᱟ᱾ ᱪᱮᱫ ᱩᱱᱠᱩ ᱯᱩᱞᱤᱥ ᱪᱮᱫ ᱠᱚ ᱞᱟᱹᱭ ᱠᱮᱜᱼᱟ? ᱯᱟᱱᱛᱮᱭᱟᱞᱮ ᱦᱟᱸᱜ᱾ ᱟᱨ ᱟᱠᱚ ᱦᱟᱸᱜ ᱠᱚ ᱞᱟᱹᱭᱟ, ᱯᱟᱱᱛᱮᱭᱟᱞᱮ ᱦᱟᱸᱜ, ᱟᱞᱮ ᱠᱷᱚᱵᱚᱨ ᱤᱧ ᱦᱟᱸᱜ ᱠᱚ ᱡᱚᱲᱟᱣᱤᱧᱟ, ᱯᱷᱳᱱ ᱱᱚᱢᱵᱚᱨ ᱠᱚᱧ ᱮᱢ ᱟᱠᱟᱫ ᱠᱚᱣᱟ, ᱤᱧᱟᱹᱜ ᱱᱚᱢᱵᱚᱨ ᱠᱚᱠᱚ ᱦᱟᱛᱟᱣ ᱟᱠᱟᱫ᱾ ᱟᱪᱪᱷᱟ, ᱛᱚᱵᱮ ᱫᱤᱥᱚᱢ ᱦᱚᱲ ᱠᱚ ᱱᱚᱜᱼᱚ ᱱᱚᱝᱠᱟ ᱠᱟᱛᱷᱟ ᱵᱚᱱ ᱟᱸᱡᱚᱢ ᱠᱮᱜᱼᱟ, ᱟᱨ ᱜᱚᱢᱠᱮ ᱛᱤᱠᱤᱱ ᱥᱟᱞᱟᱜ ᱡᱟᱦᱟᱸ ᱮᱴᱠᱮᱴᱚᱬᱮ ᱦᱩᱭ ᱟᱠᱟᱱᱟ, ᱢᱮᱱᱫᱚ ᱟᱹᱠᱤᱱᱤᱡ ᱮᱨᱟ ᱵᱟᱹᱜᱤ ᱦᱚᱴᱚ ᱠᱟᱜ ᱠᱤᱱᱟᱭ ᱦᱟᱸᱜ᱾ ᱛᱚ ᱟᱫᱚ ᱫᱩᱠ ᱫᱚ ᱱᱤᱭᱟᱹ ᱵᱩᱡᱷᱟᱹᱜ ᱠᱟᱱᱟ, ᱜᱤᱫᱽᱨᱟᱹ ᱦᱮᱱᱟᱜ ᱠᱤᱱᱟ ᱵᱟᱨᱭᱟ ᱵᱟᱨᱭᱟ ᱜᱤᱫᱽᱨᱟᱹ, ᱱᱩᱠᱤᱱ ᱦᱟᱸᱜ ᱦᱩᱰᱤᱧ ᱜᱮᱭᱟ ᱠᱤᱱ, ᱟᱨ ᱟᱭᱳ ᱵᱟᱵᱟ ᱛᱟᱹᱠᱤᱱ ᱦᱚᱸᱠᱤᱱ ᱵᱚᱭᱚᱥ ᱤᱫᱤᱭᱮᱱᱟ᱾ ᱟᱫᱚ ᱦᱟᱸᱜ ᱱᱩᱠᱤᱱ ᱢᱟ ᱱᱟᱞᱦᱟ ᱛᱩᱢᱟᱹᱞ ᱵᱟᱠᱷᱨᱟ ᱜᱮ ᱦᱟᱸᱜ ᱵᱟᱦᱨᱮ ᱥᱮᱱ ᱠᱤᱱ ᱪᱟᱞᱟᱣ ᱞᱮᱱᱟ᱾ ᱟᱫᱚ ᱥᱳᱥᱟᱞ ᱢᱤᱰᱤᱭᱟ ᱢᱟᱫᱽᱫᱷᱚᱢ ᱛᱮᱫᱚ ᱦᱟᱸᱜ ᱱᱤᱭᱟᱹ ᱜᱮ ᱵᱟᱲᱟᱭ ᱦᱚᱪᱚ ᱥᱟᱱᱟᱭᱮᱫ ᱞᱮᱭᱟ, ᱢᱮᱱᱫᱚ ᱡᱟᱦᱟᱸ ᱨᱮ ᱡᱩᱫᱤ ᱦᱟᱸᱜ ᱩᱱᱠᱤᱱ ᱠᱤᱱ ᱛᱟᱦᱮᱸ ᱠᱚᱜᱼᱟ, ᱟᱞᱮ ᱦᱟᱸᱜ ᱯᱷᱳᱴᱳ ᱢᱤᱫᱴᱟᱝ ᱞᱮ ᱮᱢᱮᱜᱼᱟ, ᱡᱩᱫᱤ ᱚᱱᱠᱟᱱ ᱠᱤᱱ ᱟᱯᱮ ᱦᱟᱸᱜ ᱟᱯᱮᱭᱟᱜ ᱱᱚᱡᱚᱨ ᱨᱮᱠᱚ ᱯᱟᱲᱟᱜᱼᱟ, ᱛᱚᱵᱮ ᱫᱚ ᱟᱹᱰᱤ ᱞᱚᱜᱚᱱ ᱫᱷᱟᱨᱟ ᱦᱟᱸᱜ ᱠᱚᱱᱴᱟᱠᱴ ᱛᱟᱵᱚᱱ ᱯᱮ᱾ ᱰᱮᱥᱠᱨᱤᱯᱥᱚᱱ ᱨᱮ ᱢᱤᱫᱴᱟᱝ ᱱᱚᱢᱵᱚᱨ ᱞᱮ ᱮᱢᱮᱜᱼᱟ, ᱛᱚ ᱚᱱᱟ ᱱᱚᱢᱵᱚᱨ ᱨᱮ ᱠᱚᱱᱴᱟᱠᱴ ᱛᱟᱵᱚᱱ ᱯᱮ ᱡᱮ ᱱᱩᱭ ᱦᱚᱲ ᱟᱞᱮ ᱦᱟᱸᱜ ᱞᱮ ᱧᱮᱞ ᱠᱟᱫᱮᱭᱟ᱾ ᱪᱮᱫᱟᱜ ᱥᱮ ᱡᱮᱦᱮᱛᱩ ᱚᱲᱟᱜ ᱱᱚᱰᱮ ᱦᱟᱸᱜ ᱜᱤᱫᱽᱨᱟᱹ ᱦᱚᱸ ᱱᱟᱪᱟᱨ ᱜᱮᱭᱟ ᱠᱤᱱ, ᱢᱮᱱ ᱫᱚ ᱦᱟᱸᱜ ᱠᱤᱱ ᱦᱩᱰᱤᱧ ᱜᱮᱭᱟ, ᱛᱚ ᱟᱭᱳ ᱦᱚᱸ ᱱᱤᱦᱟᱹᱛᱤ ᱛᱟᱦᱮᱸ ᱫᱚᱨᱠᱟᱨᱚᱜ ᱠᱟᱱ ᱜᱮᱭᱟ᱾ ᱟᱫᱚ ᱱᱩᱠᱤᱱ ᱢᱟ ᱱᱟᱞᱦᱟ ᱛᱩᱢᱟᱹᱞ ᱦᱚᱲ, ᱛᱚ ᱱᱩᱠᱤᱱ ᱦᱟᱸᱜ ᱡᱮ ᱥᱟᱨᱟ ᱜᱷᱟᱹᱲᱤᱡ ᱚᱲᱟᱜ ᱨᱮᱠᱤᱱ ᱛᱟᱦᱮᱸ ᱫᱟᱲᱮᱭᱟᱜᱼᱟ, ᱚᱱᱟ ᱢᱟ ᱵᱟᱭ ᱦᱩᱭᱩᱜᱼᱟ᱾ ᱟᱵᱚ ᱢᱟ ᱨᱮᱸᱜᱮᱡ ᱱᱟᱪᱟᱨ ᱦᱚᱲ, ᱱᱤᱦᱟᱹᱛᱤ ᱵᱟᱦᱨᱮ ᱥᱮᱫ ᱢᱟ ᱠᱟᱹᱢᱤ ᱢᱟᱵᱚᱱ ᱪᱟᱞᱟᱜ ᱜᱮᱭᱟ᱾ ᱛᱚ ᱚᱱᱟᱜᱮ ᱟᱫᱚ ᱟᱨᱫᱟᱥ ᱟᱨ ᱟᱥᱟ ᱟᱹᱰᱤᱜᱟᱱ ᱢᱮᱱᱟᱜ ᱠᱟᱜᱼᱟ, ᱡᱩᱫᱤ ᱡᱟᱦᱟᱸ ᱨᱮ ᱡᱩᱫᱤ ᱱᱚᱣᱟ ᱯᱷᱳᱴᱳ ᱧᱮᱞ ᱠᱟᱛᱮ ᱡᱩᱫᱤ ᱱᱚᱝᱠᱟᱱ ᱵᱟᱹᱦᱩ ᱠᱩᱲᱤ ᱯᱮ ᱧᱮᱞ ᱠᱤᱱᱟ ᱡᱟᱦᱟᱸ ᱨᱮ, ᱵᱟᱹᱦᱩ ᱠᱩᱲᱤ ᱦᱟᱸᱜ ᱢᱟᱱᱮ ᱱᱚᱰᱮ ᱠᱷᱚᱡ ᱢᱟ ᱵᱟᱹᱦᱩ ᱠᱩᱲᱤ ᱠᱟᱛᱮ ᱦᱟᱸᱜ ᱠᱤᱱ ᱪᱟᱞᱟᱣ ᱟᱠᱟᱱᱟ᱾ ᱟᱫᱚ ᱦᱟᱱᱛᱮ ᱨᱮ ᱦᱟᱸᱜ ᱵᱟᱹᱦᱩ ᱠᱩᱲᱤ ᱜᱮᱴᱚᱯ ᱛᱮ ᱢᱮᱱᱟᱜ ᱠᱤᱱᱟ ᱥᱮ ᱟᱨ ᱚᱠᱟ ᱞᱮᱠᱟ, ᱚᱱᱟ ᱢᱟ ᱦᱟᱸᱜ ᱵᱟᱵᱚᱱ ᱞᱟᱹᱭ ᱫᱟᱲᱮᱭᱟᱜ ᱠᱟᱱᱟ᱾ ᱢᱮᱱᱠᱷᱟᱱ ᱢᱩᱴᱷᱟᱹᱱ ᱛᱮᱫ ᱧᱮᱞ ᱴᱷᱤᱠᱟᱹ ᱠᱟᱜ ᱛᱟᱵᱚᱱ ᱯᱮ᱾ ᱡᱩᱫᱤ ᱡᱟᱦᱟᱸ ᱨᱮᱯᱮ ᱧᱮᱞ ᱠᱤᱱᱟ, ᱛᱚᱵᱮ ᱫᱚ ᱟᱹᱰᱤ ᱞᱚᱜᱚᱱ ᱫᱷᱟᱨᱟ ᱠᱚᱱᱴᱟᱠᱴ ᱯᱮ᱾ ᱟᱨ ᱯᱩᱞᱤᱥ ᱥᱴᱮᱥᱚᱱ ᱨᱮᱦᱚᱸ FIR ᱠᱤᱱ ᱮᱢ ᱠᱟᱜᱼᱟ, ᱚᱱᱟ ᱯᱟᱥᱴᱟ ᱛᱮᱦᱚᱸ ᱯᱩᱞᱤᱥ ᱟᱠᱚᱣᱟᱜ ᱠᱟᱹᱢᱤ ᱦᱚᱨᱟ ᱠᱚ ᱪᱟᱹᱞᱩ ᱫᱚᱦᱚᱭᱮᱫᱼᱟ᱾ ᱟᱨ ᱟᱹᱠᱤᱱ ᱯᱟᱥᱴᱟ ᱛᱮᱦᱚᱸ ᱱᱚᱜᱼᱚᱭ ᱥᱳᱥᱟᱞ ᱢᱤᱰᱤᱭᱟ ᱢᱟᱫᱽᱫᱷᱚᱢ ᱛᱮ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱱᱚᱣᱟ ᱦᱚᱸ ᱡᱩᱫᱤ ᱵᱷᱤᱰᱤᱭᱳ ᱡᱟᱦᱟᱸᱭ ᱠᱚᱯᱮ ᱧᱮᱞᱮᱜᱼᱟ, ᱥᱮᱭᱟᱨ ᱛᱟᱵᱚᱱ ᱯᱮ, ᱟᱨ ᱡᱟᱦᱟᱸᱭ ᱤᱭᱩᱴᱩᱵᱟᱨ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱜᱼᱟ, ᱱᱚᱣᱟ ᱪᱮᱛᱟᱱ ᱨᱮ ᱵᱷᱤᱰᱤᱭᱳ ᱦᱚᱸ ᱵᱮᱱᱟᱣ ᱛᱟᱵᱚᱱ ᱯᱮ᱾ ᱱᱚᱜᱼᱚᱭ ᱱᱚᱝᱠᱟ ᱠᱟᱛᱷᱟ᱾ ᱟᱪᱪᱷᱟ, ᱱᱚᱜᱼᱚᱭ ᱱᱚᱛᱮ ᱨᱮ ᱟᱵᱚᱨᱮᱱ ᱜᱚᱢᱠᱮ ᱛᱟᱠᱚ ᱦᱟᱸᱜ ᱠᱚ ᱫᱩᱲᱩᱵ ᱧᱚᱜ ᱟᱠᱟᱱᱟ, ᱱᱩᱠᱩ ᱱᱟᱥᱮᱱᱟᱜ ᱵᱚᱱ ᱠᱩᱞᱤ ᱧᱚᱜ ᱠᱚᱣᱟ ᱴᱚᱞᱟ ᱯᱟᱥᱮ ᱨᱮᱱ, ᱪᱮᱫ ᱠᱚ ᱦᱟᱸᱜ ᱠᱚ ᱛᱤᱱᱟᱹᱜ ᱩᱰᱤᱡ ᱠᱚ ᱵᱟᱲᱟᱭᱟ᱾ ᱟᱪᱪᱷᱟ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱱᱚᱰᱮ ᱡᱟᱦᱟᱸ ᱜᱷᱚᱴᱚᱱᱟ ᱜᱷᱚᱴᱟᱣ ᱟᱠᱟᱱᱟ, ᱱᱚᱣᱟ ᱠᱚ ᱤᱫᱤ ᱠᱟᱛᱮ ᱪᱮᱫ ᱠᱚ ᱱᱟᱥᱮᱱᱟᱜ ᱵᱟᱨ ᱯᱮ ᱩᱰᱤᱡ ᱯᱮ ᱵᱟᱲᱟᱭ ᱠᱟᱜᱼᱟ ᱥᱮ ᱵᱟᱝᱟ? ᱟᱫᱚ ᱩᱱᱤ ᱢᱟ ᱟᱞᱮ ᱢᱟ ᱚᱱᱠᱟ ᱢᱟᱲᱟᱝ ᱠᱷᱚᱱ ᱦᱚᱸ ᱵᱟᱞᱮ ᱯᱚᱨᱚᱠ ᱵᱟᱲᱟ ᱟᱠᱟᱫᱮᱭᱟ, ᱚᱱᱠᱟ ᱪᱟᱞᱟᱜ ᱠᱚᱨᱮᱱᱟᱜ ᱢᱟ᱾ ᱟᱫᱚ ᱟᱫᱷᱟᱨ ᱠᱟᱨᱰ ᱠᱟᱞᱮᱠᱥᱚᱱ ᱮ ᱪᱟᱞᱟᱣ ᱞᱮᱱ ᱛᱟᱦᱮᱸᱫ᱾ ᱪᱟᱞᱟᱣ ᱠᱟᱛᱮ ᱩᱱᱤ ᱢᱟ ᱪᱟᱞᱟᱣᱮᱱᱟ, ᱥᱟᱭᱠᱮᱞ ᱠᱚ ᱤᱫᱤ ᱠᱟᱛᱮ ᱯᱩᱭᱥᱟᱹ ᱠᱚ ᱛᱤᱱᱟᱹᱜ 10-15 ᱦᱟᱡᱟᱨ ᱥᱮ ᱛᱤᱱᱟᱹᱜ ᱫᱚᱦᱚ ᱞᱮᱫ ᱛᱟᱦᱮᱸᱱ ᱠᱚᱲᱟ ᱜᱤᱫᱽᱨᱟᱹ, ᱫᱤᱱ ᱜᱮ ᱱᱩᱭ ᱢᱟ ᱠᱟᱹᱢᱤᱭᱟ ᱥᱚᱡᱤᱵ ᱨᱮ᱾ ᱚᱱᱟ ᱠᱚ ᱤᱫᱤ ᱠᱮᱜᱼᱟ᱾ ᱟᱫᱚ ᱱᱩᱭ ᱠᱚᱲᱟ ᱜᱤᱫᱽᱨᱟᱹ ᱦᱚᱸ ᱯᱩᱭᱥᱟᱹ ᱢᱟ ᱡᱟᱦᱟᱸᱭ ᱤᱫᱤ ᱠᱮᱫ, ᱤᱫᱤ ᱠᱮᱫ, ᱜᱤᱫᱽᱨᱟᱹ ᱜᱮ ᱦᱟᱸᱜ ᱮ ᱠᱚᱥᱴᱚ ᱦᱚᱴᱚ ᱠᱟᱜ ᱠᱟᱱᱟ᱾ ᱦᱮᱸ? ᱡᱩᱫᱤᱢ ᱪᱟᱞᱟᱣᱮᱱᱟ, ᱪᱟᱞᱟᱣᱮᱱᱟ᱾ ᱛᱚᱵᱮ ᱠᱷᱟᱱ ᱜᱤᱫᱽᱨᱟᱹ, ᱟᱹᱵᱤᱱ ᱟᱹᱣᱨᱤ ᱜᱤᱫᱽᱨᱟᱹ ᱨᱮᱵᱤᱱ ᱪᱟᱞᱟᱣ ᱞᱮᱱᱠᱷᱟᱱ ᱫᱚ᱾ ᱦᱳᱭ, ᱚᱱᱟ ᱦᱚᱸ ᱴᱷᱤᱠ ᱠᱟᱛᱷᱟ᱾ ᱦᱮᱸ? ᱟᱫᱚ ᱪᱟᱞᱟᱣᱮᱱᱟ, ᱪᱟᱞᱟᱣᱮᱱᱟ, ᱟᱫᱚ ᱧᱟᱢ, ᱟᱫᱚ ᱱᱩᱭ ᱠᱚᱲᱟ ᱜᱤᱫᱽᱨᱟᱹ ᱛᱮ ᱟᱸᱫᱟᱜ ᱛᱚᱯᱟᱜ ᱵᱟᱲᱟᱜ ᱠᱟᱱᱟ, ᱟᱫᱚ ᱫᱩᱞᱟᱹᱲ ᱠᱟᱜᱼᱟ ᱛᱤᱱᱟᱹᱜ ᱦᱟᱸᱜ ᱮᱠᱞᱟ ᱛᱮᱫᱚ ᱛᱤᱱᱟᱹᱜ ᱮ ᱯᱟᱸᱡᱟᱭᱟ, ᱛᱤᱱᱟᱹᱜ ᱚᱠᱟᱨᱮ? ᱟᱨ ᱫᱩᱞᱟᱹᱲ ᱠᱟᱜᱼᱟ ᱠᱤᱱ, ᱟᱫᱚ ᱱᱩᱭ ᱦᱟᱸᱜ ᱯᱟᱱᱛᱮ ᱯᱟᱱᱛᱮ ᱫᱚ ᱟᱸᱫᱟᱜ ᱛᱚᱯᱟᱜ ᱫᱤᱱ ᱜᱮ ᱨᱟᱜ ᱨᱮᱜᱮ ᱦᱮᱱᱟᱜ ᱟᱠᱟᱫᱮᱭᱟ᱾ ᱟᱫᱚ ᱛᱮᱦᱮᱧ ᱚᱱᱟᱛᱮ ᱛᱷᱟᱱᱟ ᱠᱚᱞᱮ ᱜᱚᱲᱚ ᱵᱟᱲᱟ ᱟᱫᱮ ᱛᱟᱦᱮᱱᱟ᱾ ᱟᱪᱪᱷᱟ, ᱢᱮᱥᱟ ᱠᱟᱛᱮᱫ ᱜᱮ ᱦᱟᱸᱜ ᱛᱷᱟᱱᱟ ᱥᱮᱱ ᱯᱮ ᱪᱟᱞᱟᱣ ᱞᱮᱱᱟ? ᱟᱫᱚ ᱜᱚᱲᱚ ᱟᱫᱮᱭᱟᱞᱮ, ᱨᱟᱜ ᱨᱮᱜᱮ ᱛᱟᱦᱮᱱ ᱠᱟᱱᱟ ᱫᱤᱱ ᱜᱮ᱾ ᱜᱤᱫᱽᱨᱟᱹ ᱠᱚ ᱟᱞᱮ ᱠᱚᱥᱴᱚ ᱞᱮ ᱧᱮᱞ ᱟᱠᱟᱱ ᱫᱚ᱾ 5 ᱵᱚᱨᱥᱚ, 4 ᱵᱚᱨᱥᱚ ᱜᱤᱫᱽᱨᱟᱹ ᱡᱩᱫᱤ ᱵᱟᱹᱜᱤ ᱦᱚᱴᱚ ᱟᱠᱟᱫ ᱦᱳᱭ, ᱦᱳᱭ᱾ ᱟᱫᱚ ᱪᱮᱫ ᱫᱩᱠ, ᱫᱩᱠ᱾ ᱩᱱᱠᱤᱱᱟᱜ ᱫᱩᱠ ᱤᱫᱤ ᱠᱟᱛᱮ ᱟᱞᱮ ᱦᱚᱸ ᱠᱟᱹᱡ ᱪᱩᱞᱩᱝ ᱢᱚᱱᱮ ᱨᱮ ᱟᱯᱥᱳᱥ ᱠᱟᱹᱡ ᱞᱮ ᱵᱩᱡᱷᱟᱹᱣᱮᱫᱼᱟ᱾ ᱱᱤᱦᱟᱹᱛᱤ, ᱱᱤᱦᱟᱹᱛᱤ᱾ ᱚᱱᱟ ᱵᱩᱡᱷᱟᱹᱣ ᱠᱟᱛᱮ ᱪᱟᱞᱟᱣ ᱢᱟ ᱪᱟᱞᱟᱣ ᱮᱱᱟ, ᱱᱩᱠᱤᱱ ᱜᱤᱫᱽᱨᱟᱹ ᱡᱟᱹᱥᱛᱤ ᱠᱚᱥᱴᱚ ᱫᱚ ᱮᱢ ᱦᱚᱴᱚᱣᱟᱫ᱾ ᱩᱱᱠᱤᱱ ᱜᱤᱫᱽᱨᱟᱹ ᱠᱚᱥᱴᱚ ᱮᱢᱟᱫ ᱠᱤᱱᱟ᱾ ᱟᱨ ᱟᱞᱮ ᱴᱚᱞᱟ ᱨᱮᱱ ᱵᱟᱹᱦᱩ ᱠᱩᱲᱤ ᱢᱤᱫᱴᱮᱱ ᱪᱮᱫ ᱠᱚ ᱞᱟᱹᱭᱮᱜᱼᱟ, ᱩᱱᱠᱩ ᱠᱚ ᱞᱟᱹᱭᱮᱜᱼᱟ, ᱢᱟᱱᱮ ᱱᱤᱦᱟᱹᱛᱤ ᱢᱤᱫ ᱥᱮᱱᱛᱮ ᱴᱚᱞᱟ ᱵᱚᱫᱱᱟᱢ ᱞᱮᱠᱟᱱ ᱠᱟᱛᱷᱟ ᱠᱟᱱᱟ᱾ ᱴᱚᱞᱟ ᱵᱚᱫᱱᱟᱢ ᱨᱮᱱᱟᱜ ᱠᱟᱛᱷᱟ ᱠᱟᱱᱟ᱾ ᱢᱤᱫᱴᱟᱝ ᱦᱟᱹᱬᱩ ᱠᱩᱭᱟᱹ ᱡᱚᱫ ᱟᱱ ᱠᱷᱟᱱ ᱢᱟ ᱡᱷᱚᱛᱚ ᱵᱟᱹᱦᱩ ᱠᱩᱲᱤ ᱠᱩᱭᱟᱹ ᱠᱚ ᱡᱚᱫ ᱠᱟᱱᱟ᱾ ᱚᱱᱟ ᱠᱷᱟᱹᱛᱤᱨ ᱜᱮ ᱟᱞᱮ ᱫᱚ ᱟᱯᱥᱳᱥ ᱠᱟᱹᱡ ᱞᱮ ᱫᱚᱦᱚ ᱟᱠᱟᱫᱼᱟ᱾ ᱚᱱᱟ ᱠᱷᱟᱹᱛᱤᱨ ᱜᱮ ᱚᱠᱟᱨᱮ ᱪᱟᱞᱟᱣ ᱟᱠᱟᱱᱟ, ᱟᱹᱵᱤᱱ ᱚᱱᱟ ᱞᱮ ᱧᱟᱢᱚᱜ ᱢᱟᱭ᱾ ᱧᱟᱢᱚᱜ ᱢᱟᱭ ᱢᱮᱱᱛᱮ ᱟᱨ ᱥᱳᱥᱟᱞ ᱢᱤᱰᱤᱭᱟ ᱞᱮ ᱚᱱᱟ ᱠᱷᱟᱹᱛᱤᱨ ᱯᱮ ᱟᱲᱟᱜᱮᱜᱼᱟ ᱦᱟᱸᱜ᱾ ᱟᱹᱵᱤᱱᱟᱜ ᱪᱮᱱᱮᱞ ᱨᱮ᱾ ᱱᱚᱰᱮ ᱦᱟᱸᱜ ᱟᱭᱳ ᱦᱚᱲ ᱛᱟᱠᱚ ᱢᱮᱱᱟᱜ ᱠᱚᱣᱟ, ᱱᱩᱠᱩ ᱱᱟᱥᱮᱱᱟᱜ ᱵᱚᱱ ᱠᱩᱞᱤ ᱧᱚᱜ ᱠᱚᱣᱟ᱾ ᱟᱪᱪᱷᱟ ᱟᱭᱳ, ᱪᱮᱫ ᱠᱚ ᱠᱟᱛᱷᱟ ᱵᱤᱱ ᱵᱟᱲᱟᱭᱟ ᱱᱚᱣᱟ ᱵᱟᱨᱮᱛᱮ ᱢᱟᱥᱮ? ᱟᱨᱮ ᱵᱟᱵᱟ, ᱜᱤᱫᱽᱨᱟᱹ ᱫᱚ ᱱᱟᱞᱦᱟ ᱛᱩᱢᱟᱹᱞ ᱠᱚ ᱪᱟᱞᱟᱜ ᱠᱟᱱᱟ, ᱟᱫᱚ ᱱᱩᱭ ᱢᱟᱭ ᱛᱟᱦᱮᱸ ᱠᱟᱱᱟ, ᱵᱟᱹᱦᱩ ᱠᱩᱲᱤ ᱢᱟ᱾ ᱟᱫᱚ ᱠᱚ ᱦᱤᱡᱩᱜ ᱠᱟᱱᱟ, ᱱᱩᱭ ᱢᱟ ᱱᱚᱝᱠᱟ ᱛᱤᱞᱤᱠ ᱵᱷᱤᱞᱤᱠᱚᱜ ᱠᱟᱱᱟᱭ, ᱪᱮᱫ ᱞᱮᱠᱟᱜ ᱠᱟᱱᱟᱭ, ᱡᱮ ᱡᱟᱦᱟᱨ ᱚᱲᱟᱜ ᱨᱮᱫᱚ ᱚᱵᱚᱥᱥᱚ ᱵᱟᱞᱮ ᱧᱮᱞ ᱡᱚᱝ ᱠᱟᱱᱟ᱾ ᱠᱟᱛᱷᱟ ᱛᱮᱫᱚ ᱠᱟᱹᱴᱤᱡ ᱞᱮ ᱟᱸᱡᱚᱢ ᱫᱚᱞᱮ ᱟᱸᱡᱚᱢ ᱟᱠᱟᱣᱱ ᱜᱮᱭᱟ᱾ ᱱᱩᱭ ᱫᱚ ᱱᱚᱜᱼᱚ ᱱᱚᱝᱠᱟ ᱦᱟᱸᱜ ᱮ ᱛᱤᱞᱤᱠ ᱵᱷᱤᱞᱤᱠᱚᱜ ᱠᱟᱱᱟ᱾ ᱤᱱᱟᱹ ᱠᱟᱛᱷᱟ ᱠᱚᱫᱚ ᱞᱮ ᱵᱟᱲᱟᱭ ᱫᱚ ᱱᱟᱥᱮᱱᱟᱜ ᱞᱮ ᱵᱟᱲᱟᱭ ᱠᱟᱣᱱ ᱜᱮᱭᱟ᱾ ᱟᱫᱚ ᱪᱮᱫᱟᱜ ᱟᱹᱠᱤᱱ ᱨᱤᱱ ᱟᱭᱳ ᱵᱟᱵᱟ ᱢᱮᱱᱟᱜ ᱠᱤᱱᱟ, ᱵᱟᱹᱠᱤᱱ ᱞᱟᱹᱞᱟᱹᱭ ᱥᱚᱫᱚᱨ ᱟᱠᱟᱜᱼᱟ ᱱᱚᱣᱟ ᱠᱚᱫᱚ? ᱟᱞᱮ ᱫᱚ ᱪᱮᱫᱟᱜ ᱢᱤᱫᱴᱟᱝ ᱦᱚᱲᱤᱡ ᱵᱟᱹᱦᱩ ᱠᱩᱲᱤ ᱵᱟᱞᱮ ᱞᱟᱹᱭ ᱫᱟᱲᱮᱭᱟᱜᱼᱟ? ᱚᱱᱠᱟ ᱴᱟᱴᱠᱟ ᱢᱟ ᱦᱟᱸᱜ ᱞᱟᱹᱭ ᱵᱟᱭ ᱜᱟᱱᱚᱜᱼᱟ᱾ ᱦᱳᱭ, ᱟᱫᱚ ᱢᱤᱫᱴᱟᱝ, ᱟᱫᱚ ᱚᱱᱟ ᱠᱷᱟᱹᱛᱤᱨ ᱛᱮ ᱟᱞᱮ ᱫᱚ ᱪᱮᱫ ᱦᱚᱸ ᱵᱟᱞᱮ ᱞᱟᱹᱭ ᱠᱟᱜᱼᱟ᱾ ᱧᱮᱞ ᱫᱚᱞᱮ ᱧᱮᱞ ᱡᱚᱝ ᱠᱟᱱᱟ ᱢᱮᱫ ᱠᱚᱛᱮ ᱦᱚᱸ, ᱜᱚᱴᱟ ᱯᱷᱳᱱ ᱠᱚᱛᱮ ᱨᱚᱯᱚᱲᱚᱜᱼᱟᱭ᱾ ᱠᱚᱲᱟ ᱜᱤᱫᱽᱨᱟᱹ ᱢᱟ ᱯᱷᱳᱱᱮ ᱵᱟᱹᱜᱤ ᱦᱚᱴᱚ ᱠᱟᱣᱫᱮᱭᱟ, ᱚᱱᱟ ᱢᱟᱫ ᱞᱟᱴᱟ ᱠᱚᱨᱮ ᱱᱚᱜᱼᱚ ᱱᱚᱝᱠᱟ ᱛᱮ ᱨᱚᱯᱚᱲᱟᱭ᱾ ᱟᱪᱪᱷᱟ, ᱢᱤᱫᱴᱟᱝ ᱠᱟᱛᱷᱟᱧ ᱠᱩᱞᱤ ᱧᱚᱜ ᱵᱤᱱᱟ, ᱟᱹᱵᱤᱱ ᱦᱚᱸ ᱱᱚᱜᱼᱚᱭ ᱦᱟᱸᱜ ᱥᱚᱝᱥᱟᱨ ᱨᱮ ᱛᱟᱦᱮᱸ ᱠᱟᱛᱮᱫ ᱦᱟᱸᱜ ᱟᱹᱵᱤᱱ ᱦᱚᱸ ᱵᱚᱭᱮᱥ ᱤᱫᱤᱭᱮᱱᱟ ᱵᱤᱱ᱾ ᱟᱨ ᱱᱚᱜᱼᱚᱭ ᱡᱮ ᱱᱮᱛᱟᱨ ᱱᱚᱜᱼᱚᱭ ᱱᱚᱝᱠᱟ ᱜᱷᱚᱴᱚᱱᱟ ᱠᱚ ᱡᱟᱦᱟᱸ ᱧᱮᱞᱚᱜᱚᱜ ᱠᱟᱱᱟ ᱟᱹᱰᱤ ᱵᱟᱹᱲᱛᱤ ᱫᱷᱟᱨᱟ ᱜᱮ, ᱵᱟᱹᱦᱩ ᱠᱩᱲᱤ ᱠᱚ ᱱᱚᱜᱼᱚᱭ ᱱᱚᱝᱠᱟ ᱜᱤᱫᱽᱨᱟᱹ ᱯᱤᱫᱽᱨᱟᱹ ᱵᱟᱹᱜᱤ ᱦᱚᱴᱚ ᱠᱟᱛᱮᱫ ᱠᱚ ᱦᱟᱱᱛᱮ ᱱᱟᱛᱮ ᱠᱚ ᱪᱟᱞᱟᱜ ᱠᱟᱱᱟ ᱟᱨ ᱵᱟᱝ ᱠᱚ ᱴᱷᱟᱶᱚᱜ ᱠᱟᱱᱟ ᱟᱨᱦᱚᱸ᱾ ᱛᱚ ᱱᱚᱣᱟ ᱠᱚᱫᱚ ᱪᱮᱫ ᱟᱹᱰᱤ ᱱᱟᱯᱟᱭ ᱠᱟᱹᱢᱤ ᱦᱚᱨᱟ ᱦᱩᱭᱩᱜ ᱠᱟᱱᱟ? ᱚᱱᱟ ᱠᱷᱟᱹᱛᱤᱨ ᱜᱮ ᱟᱹᱞᱤᱧ ᱦᱚᱸᱞᱤᱧ ᱪᱤᱱᱛᱟᱹᱜ ᱠᱟᱱᱟ, ᱢᱤᱫᱴᱟᱝ ᱢᱟ ᱵᱟᱞᱮ ᱮᱸᱜᱟᱛ ᱟᱠᱟᱱᱟ᱾ ᱚᱱᱟ ᱜᱮᱛᱚ᱾ ᱩᱱᱠᱤᱱ ᱜᱮᱥᱮ ᱱᱤᱝᱠᱟᱹ ᱠᱤᱱ ᱦᱟᱨᱟ ᱟᱠᱟᱱᱟ᱾ ᱛᱟᱦᱚᱞᱮ ᱱᱩᱠᱤᱱ ᱫᱚᱠᱤᱱ ᱤᱡ ᱟᱲᱚ ᱠᱷᱚᱱ ᱠᱤᱱ ᱥᱟᱦᱟ ᱧᱚᱜ ᱟᱠᱟᱱᱟ᱾ ᱱᱚᱝᱠᱟ ᱵᱟᱞᱮ ᱮᱸᱜᱟᱛᱤᱡ ᱡᱩᱫᱤ ᱪᱮ ᱵᱟᱹᱜᱤ ᱦᱚᱴᱚᱣᱟᱢ ᱠᱷᱟᱱ ᱪᱮᱫ ᱮᱢ ᱪᱤᱠᱟᱹᱭᱟ? ᱪᱮᱫ ᱮᱢ ᱪᱤᱠᱟᱹ ᱫᱟᱲᱮᱭᱟᱜᱼᱟ? ᱟᱫᱚ ᱚᱱᱟ ᱠᱚ ᱵᱟᱹᱵᱩ ᱟᱹᱰᱤ ᱜᱟᱱ ᱵᱟᱵᱟ ᱞᱤᱧ ᱪᱤᱱᱛᱟᱹ ᱡᱚᱝ ᱠᱟᱱᱟ᱾ ᱪᱮᱫᱟᱜ ᱢᱤᱫᱴᱟᱝ ᱚᱱᱠᱟ ᱜᱮ ᱵᱟᱹᱦᱩ ᱠᱩᱲᱤ ᱴᱚᱞᱟ ᱨᱮᱱ ᱡᱩᱫᱤ ᱪᱚᱠᱚ ᱱᱚᱣᱟ ᱠᱚ ᱧᱮᱞ ᱠᱟᱛᱮ ᱡᱩᱫᱤ ᱠᱚ ᱪᱟᱞᱟᱜᱼᱟ ᱢᱮᱱᱠᱷᱟᱱ ᱫᱚ ᱟᱹᱰᱤ ᱜᱟᱱ ᱟᱞᱮᱭᱟᱜ ᱪᱤᱱᱛᱟᱹ, ᱢᱟᱱᱮ ᱟᱭᱳ ᱵᱟᱵᱟᱣᱟᱜ ᱪᱤᱱᱛᱟᱹ᱾ ᱦᱳᱭ᱾ ᱟᱫᱚ ᱫᱤᱥᱚᱢ ᱦᱚᱲ ᱠᱚ ᱱᱚᱜᱼᱚᱭ ᱱᱚᱝᱠᱟ ᱠᱟᱛᱷᱟ ᱵᱚᱱ ᱟᱸᱡᱚᱢ ᱠᱮᱜᱼᱟ, ᱢᱩᱪᱟᱹᱫ ᱨᱮ ᱱᱤᱭᱟᱹ ᱠᱟᱛᱷᱟ ᱜᱤᱧ ᱞᱟᱹᱭᱟ, ᱟᱫᱚ ᱛᱤᱱᱟᱹᱜ ᱪᱮᱥᱴᱟ ᱦᱩᱭᱩᱜ ᱠᱟᱱᱟ ᱡᱮ ᱱᱚᱝᱠᱟᱱ ᱠᱟᱹᱢᱤ ᱠᱷᱚᱡ ᱠᱟᱹᱴᱤᱡ ᱥᱟᱺᱜᱤᱧ ᱨᱮ ᱛᱟᱦᱮᱱ ᱛᱟᱵᱚᱱ ᱯᱮ, ᱮᱱᱛᱮ ᱨᱮᱦᱚᱸ ᱵᱟᱝ ᱠᱚ ᱵᱩᱡᱷᱟᱹᱜ ᱠᱟᱱᱟ᱾ ᱟᱫᱚ ᱱᱚᱜᱼᱚᱭ ᱱᱚᱣᱟ ᱩᱭᱦᱟᱹᱨ ᱫᱚᱦᱚᱭ ᱛᱟᱵᱚᱱ ᱯᱮ, ᱱᱚᱜᱼᱚᱭ ᱡᱮ ᱡᱟᱦᱟᱸ ᱵᱷᱟᱹᱵᱤ ᱠᱟᱛᱮᱫ ᱦᱟᱸᱜ ᱟᱵᱚ ᱢᱤᱫᱴᱟᱝ ᱚᱲᱟᱜ ᱠᱷᱚᱡ ᱟᱨ ᱢᱤᱫᱴᱟᱝ ᱚᱲᱟᱜ ᱵᱚᱱ ᱥᱮᱱᱚᱜ ᱠᱟᱱᱟ, ᱢᱟᱱᱮ ᱥᱩᱠ ᱛᱚᱞᱟᱥ ᱨᱮᱵᱚᱱ ᱥᱮᱱᱚᱜ ᱠᱟᱱᱟ, ᱢᱮᱱᱠᱷᱟᱱ ᱥᱩᱠ ᱫᱚ ᱛᱤᱱᱟᱹᱜ ᱧᱟᱢᱚᱜᱼᱟ ᱥᱮ ᱵᱟᱝᱟ, ᱫᱩᱠ ᱫᱚ ᱱᱤᱦᱟᱹᱛᱤ ᱧᱟᱢᱚᱜᱼᱟ᱾ ᱠᱟᱨᱚᱱ ᱦᱩᱭᱩᱜ ᱠᱟᱱᱟ, ᱜᱤᱫᱽᱨᱟᱹ ᱯᱤᱫᱽᱨᱟᱹ ᱢᱟ ᱱᱟᱸᱰᱮ ᱠᱚ ᱛᱟᱦᱮᱸᱭᱮᱱᱟ, ᱡᱟᱶᱟᱭ ᱠᱚᱲᱟ ᱦᱚᱸ ᱱᱟᱸᱰᱮ ᱛᱟᱦᱮᱱᱟ, ᱚᱸᱰᱮ ᱪᱟᱞᱟᱣ ᱟᱠᱟᱱ ᱢᱮᱱ ᱫᱚ ᱩᱱᱤ ᱫᱚ ᱦᱟᱸᱜ ᱠᱤᱪᱷᱩ ᱫᱤᱱ ᱵᱟᱠᱷᱨᱟ ᱥᱩᱠ ᱮ ᱧᱮᱞ ᱧᱟᱢ ᱠᱟᱜᱼᱟᱭ, ᱚᱱᱟ ᱠᱷᱟᱹᱛᱤᱨ ᱮ ᱪᱟᱞᱟᱣ ᱟᱠᱟᱱᱟᱭ᱾ ᱩᱱᱤ ᱵᱟᱠᱷᱨᱟ ᱫᱚ ᱯᱩᱨᱟᱹ ᱦᱳᱞ ᱞᱟᱭᱤᱯᱷ ᱯᱩᱨᱟᱹ ᱫᱩᱠ ᱛᱮᱜᱮ ᱪᱟᱞᱟᱜᱼᱟ᱾ ᱟᱨ ᱥᱚᱝᱥᱟᱨ ᱨᱮᱱᱟᱜ ᱱᱤᱭᱚᱢ ᱫᱚ ᱦᱩᱭᱩᱜ ᱠᱟᱱᱟ, ᱡᱚᱠᱷᱚᱱ ᱜᱤᱫᱽᱨᱟᱹ ᱯᱤᱫᱽᱨᱟᱹ ᱠᱚᱠᱚ ᱦᱩᱭᱩᱜᱼᱟ, ᱩᱱᱠᱩ ᱪᱤᱠᱟᱹᱛᱮ ᱦᱟᱨᱟ ᱵᱩᱨᱩ ᱠᱚᱣᱟ ᱵᱚᱱ, ᱚᱱᱟ ᱵᱟᱠᱷᱨᱟ ᱟᱭᱳ ᱵᱟᱵᱟ ᱠᱚ ᱪᱤᱱᱛᱟᱹᱭᱟ᱾ ᱛᱚ ᱚᱱᱟ ᱜᱮ ᱦᱟᱸᱜ ᱥᱚᱝᱥᱟᱨ ᱫᱚ, ᱩᱱᱠᱩ ᱦᱟᱨᱟ ᱵᱩᱨᱩ ᱠᱚᱣᱟ ᱵᱚᱱ ᱪᱤᱠᱟᱹᱛᱮ ᱵᱮᱥ ᱨᱮ ᱩᱱᱠᱩ ᱠᱚ ᱛᱟᱦᱮᱱᱟ ᱟᱜᱟᱢ ᱫᱤᱱ ᱨᱮ, ᱚᱱᱟ ᱵᱟᱠᱷᱨᱟ ᱟᱵᱚ ᱠᱷᱟᱹᱴᱩᱣᱟᱹ ᱠᱟᱛᱮᱫ ᱩᱱᱠᱩ ᱡᱚᱢᱟᱜ ᱧᱩᱣᱟᱜ ᱵᱚᱱ ᱮᱢᱟ ᱠᱚᱣᱟ, ᱚᱱᱟ ᱥᱟᱞᱟᱜ ᱛᱮ ᱩᱱᱠᱩᱣᱟᱜ ᱯᱷᱤᱭᱩᱪᱟᱨ ᱟᱵᱚ ᱵᱚᱱ ᱰᱤᱥᱟᱭᱤᱰᱟ, ᱢᱟᱱᱮ ᱪᱮᱫ ᱠᱚ ᱪᱤᱠᱟᱹᱭᱟ ᱪᱮᱫ ᱫᱚ ᱵᱟᱝ, ᱟᱵᱚ ᱜᱟᱨᱰᱤᱭᱟᱱ ᱦᱤᱥᱟᱹᱵ ᱛᱮ ᱡᱮᱦᱮᱛᱩ ᱟᱭᱳ ᱵᱟᱵᱟ ᱠᱟᱱᱟ ᱵᱚᱱ᱾ ᱩᱱᱠᱩᱣᱟᱜ ᱠᱟᱛᱷᱟ ᱵᱟᱝ ᱩᱭᱦᱟᱹᱨ ᱠᱟᱛᱮᱫ ᱟᱵᱚ ᱢᱤᱫᱴᱟᱝ ᱠᱤᱪᱷᱩ ᱚᱠᱛᱚ ᱨᱮᱱᱟᱜ ᱥᱩᱠ ᱵᱟᱠᱷᱨᱟ ᱡᱩᱫᱤ ᱟᱨ ᱢᱤᱫᱴᱟᱝ ᱚᱲᱟᱜ ᱵᱚᱱ ᱪᱟᱞᱟᱜᱼᱟ, ᱵᱟᱠᱷᱟᱡ ᱟᱨ ᱢᱤᱫ ᱴᱷᱮᱱ ᱵᱚᱱ ᱴᱷᱟᱶᱜᱼᱟ, ᱟᱨ ᱵᱟᱠᱷᱟᱡ ᱫᱚ ᱟᱨ ᱢᱤᱫᱴᱟᱝ ᱠᱚᱲᱟ ᱥᱟᱞᱟᱜ ᱵᱚᱱ ᱟᱺᱜᱤᱨᱚᱜᱼᱟ, ᱚᱱᱟ ᱫᱚ ᱵᱟᱭ ᱴᱷᱤᱠ ᱠᱟᱱᱟ᱾ ᱱᱚᱝᱠᱟᱱ ᱠᱟᱹᱢᱤ ᱠᱷᱚᱡ ᱫᱚ ᱟᱹᱰᱤ ᱥᱟᱺᱜᱤᱧ ᱨᱮ ᱛᱟᱦᱮᱸ ᱫᱚᱨᱠᱟᱨᱚᱜ ᱠᱟᱱᱟ᱾ ᱛᱚ ᱴᱷᱤᱠ ᱜᱮᱭᱟ, ᱱᱚᱜᱼᱚ ᱱᱚᱝᱠᱟ ᱱᱚᱣᱟ ᱵᱷᱤᱰᱤᱭᱳ ᱢᱟᱵᱚᱱ ᱟᱸᱡᱚᱢ ᱠᱮᱜᱼᱟ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾